ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱞᱚᱠ ᱨᱮᱱᱟᱝ ᱯᱚᱰᱟᱰᱷᱤᱭᱟᱹ ᱥᱟᱨᱚᱵᱟᱥᱟ ᱟᱹᱛᱩ ᱨᱮ ᱵᱟᱭᱟ ᱢᱟᱠᱲᱤᱭᱟ ᱛᱤᱠᱤᱱ 2010 ᱢᱚᱥᱤᱦᱟ ᱨᱮ ᱯᱨᱚᱛᱷᱚᱢ ᱢᱮᱴᱨᱤᱠ ᱠᱤᱱ ᱯᱟᱥ ᱞᱮᱜᱼᱟ᱾ ᱱᱩᱠᱩ ᱫᱚᱵᱚᱱ ᱢᱮᱛᱟ ᱠᱚ ᱠᱟᱱᱟ ᱵᱤᱨ ᱦᱚᱲ᱾ ᱱᱩᱭ ᱵᱤᱨ ᱦᱚᱲ ᱫᱚ ᱟᱹᱰᱤ ᱦᱟᱨᱠᱮᱛ ᱥᱟᱥᱮᱛ ᱛᱮ ᱚᱞ ᱯᱟᱲᱦᱟᱣ ᱞᱮᱱᱟᱭ᱾ ᱛᱮᱦᱮᱧ ᱠᱚᱞᱮᱠᱴᱚᱨ ᱜᱚᱢᱠᱮ ᱢᱟᱪᱮᱫ ᱞᱮᱠᱟᱛᱮ ᱪᱟᱹᱠᱨᱤ ᱮᱢ ᱟᱠᱟᱣᱟᱫ ᱠᱤᱱᱟᱭ᱾ ᱚᱱᱟ ᱠᱷᱟᱹᱛᱤᱨ ᱟᱹᱠᱤᱱ ᱞᱟᱥᱮᱨ ᱦᱟᱛᱟᱝ ᱦᱚᱲ ᱵᱟᱦᱟ ᱛᱷᱩᱯᱱᱟᱹ ᱮᱢ ᱛᱮᱠᱚ ᱥᱟᱨᱦᱟᱣ ᱟᱠᱟᱫ ᱠᱤᱱᱟ᱾ ᱠᱚᱞᱮᱠᱴᱚᱨ ᱦᱚᱸ ᱞᱟᱯᱴᱚᱯ ᱮᱢ ᱠᱟᱛᱮ ᱚᱱᱮᱥᱟᱨᱮ ᱪᱟᱹᱠᱨᱤ ᱮᱢ ᱟᱠᱟᱣᱟᱫ ᱠᱤᱱᱟ᱾ ᱵᱟᱭᱟ ᱢᱟᱠᱲᱤᱭᱟ ᱫᱚ ᱟᱹᱰᱤ ᱦᱟᱨᱠᱮᱛ ᱥᱟᱥᱮᱛ ᱛᱮᱠᱤᱱ ᱚᱞ ᱯᱟᱲᱦᱟᱣ ᱞᱮᱱᱟ᱾ ᱟᱹᱠᱤᱱ ᱡᱮᱢᱚᱱ ᱠᱤᱱ ᱞᱟᱹᱭᱮᱫ ᱛᱟᱦᱮᱸᱫ, ᱱᱟᱞᱦᱟ ᱛᱩᱢᱟᱹᱞ, ᱟᱹᱛᱩ ᱨᱮ ᱥᱤᱭᱳᱜ ᱱᱟᱞᱦᱟ, ᱨᱚᱦᱚᱭ ᱱᱟᱞᱦᱟ, ᱴᱨᱟᱠᱴᱚᱨ ᱨᱮ ᱦᱮᱞᱯᱚᱨ ᱛᱟᱦᱮᱸ ᱠᱟᱛᱮ ᱠᱤᱱ ᱚᱞ ᱯᱟᱲᱦᱟᱣ ᱞᱮᱱ ᱛᱟᱦᱮᱸᱫ᱾ ᱱᱚᱝᱠᱟ ᱦᱟᱨᱠᱮᱛ ᱠᱟᱛᱮ ᱱᱩᱠᱤᱱ ᱵᱤᱨ ᱦᱚᱲ ᱠᱚᱲᱟ ᱛᱮᱦᱮᱧ ᱯᱨᱚᱛᱷᱚᱢ ᱳᱰᱤᱥᱟ ᱨᱮ ᱢᱮᱴᱨᱤᱠ ᱠᱤᱱ ᱯᱟᱥ ᱞᱟ᱾ ᱳᱰᱤᱥᱟ ᱨᱮ ᱢᱮᱱ ᱞᱮᱠᱷᱟᱱ ᱵᱟᱝ ᱜᱟᱱᱚᱜ᱾ ᱟᱹᱵᱤᱱᱟᱜ ᱧᱩᱛᱩᱢ ᱞᱟᱹᱭ ᱵᱤᱱ᱾ ହଁ, ଆମର ପିଭିଟିଜି ଗ୍ରୁପ୍ ମାନକଡ଼ିଆ ଜାତି ତରଫରୁ ଶ୍ରୀଯୁକ୍ତ ବାୟା ମାନକଡ଼ିଆ ବହୁତ ଭଲ ପାଠ ପଢ଼ିଥିଲେ, ବଟ୍ କେଉଁ କାରଣରୁ ସେ +3 ଏକ୍ଜାମ୍ ଦେଇପାରିନଥିଲେ ଫ୍ୟାମିଲି ପ୍ରୋବ୍ଲେମ୍ ଯୋଗୁଁ। ଆଣ୍ଡ ସେ କିଛି ତାଙ୍କର ଭଲ ଲାଇଭଲିହୁଡ଼ର ସୋର୍ସ ନଥିଲା, ସେ ଚାଷରେ କି କେଉଁଠି କେଉଁଠି କାମ କରୁଥିଲେ। ଯେହେତୁ ଏତେ ଭଲ ପାଠ ପଢ଼ିଛନ୍ତି, ଆଜି ଆମେ ତାଙ୍କୁ ଗୋଟେ ଟିଚର୍ ହିସାବରେ ଏଙ୍ଗେଜ୍ କରିଛୁ, ଯେଉଁ ଅନ୍ୱେଷା ସ୍କୁଲ ଉଦଲାରେ ଅଛି। ସେଥିରେ ଅନ୍ୱେଷାର ସ୍କିମ୍ରେ ଯେଉଁ ପିଲାମାନେ ଅଛନ୍ତି, ତାଙ୍କୁ ସେ ପାଠ ପଢ଼ାଇବେ। ଆଣ୍ଡ ତାଙ୍କୁ ଗୋଟେ ଟିଚର୍ ଭଳିଆ ଆଜି ଏଙ୍ଗେଜ୍ କରାଯାଇଛି, ଟିଚର୍ର ଚାକିରି ଦିଆଯାଇଛି। ଆଣ୍ଡ ମୁଁ ଆଶା କରୁଛି କି ଯେମିତି ସେ ନିଜ ଭଲରେ ପାଠ ପଢ଼ିଥିଲେ, ନିଜେ ଆଉ ପିଲାମାନଙ୍କୁ ବି ଭଲରେ ପାଠ ପଢ଼ାଇ ପାରିବେ। ତାଙ୍କର ଫ୍ୟୁଚର୍ ପ୍ରଗତି ପାଇଁ ଆମେ ତାଙ୍କୁ ଗୋଟେ ଲ୍ୟାପଟପ୍ ବି ଆଜି ପ୍ରଦାନ କରିଛୁ। ସେ ଲ୍ୟାପଟପ୍ ୟୁଜ୍ କରିକି ନୂଆ ଟେକ୍ନୋଲୋଜି ଶିଖିପାରିବେ, ନୂଆ ସ୍କିଲ୍ ଶିଖିପାରିବେ, ଆଣ୍ଡ ଯେଉଁ ପିଲାମାନଙ୍କୁ ପାଠ ପଢ଼ାଇବେ ତାଙ୍କୁ ବି ଭଲ ଭଲ ସ୍କିଲ୍ ଶିଖାଇବେ। ସୋ ଶ୍ରୀଯୁକ୍ତ ବାୟା ମାନକଡ଼ିଆକୁ ମୁଁ ଆଜି ବହୁତ ଶୁଭେଚ୍ଛା ଜଣାଉଛି ଆଣ୍ଡ ତାଙ୍କର ଉଜ୍ଜ୍ୱଳ ଜୀବନ ପାଇଁ କାମନା କରୁଛି। ᱯᱚᱨᱤᱪᱚᱭ ᱞᱟᱹᱭ ᱢᱮ᱾ ᱤᱧᱟᱹᱜ ᱧᱩᱛᱩᱢ ᱵᱟᱭᱟ ᱵᱤᱨᱦᱚᱲ ᱟᱨ ᱠᱚᱯᱛᱤᱯᱚᱫᱟ PS, district Mayurbhanj. ᱡᱮᱦᱮᱛᱩ ᱦᱩᱰᱤᱧ ᱠᱷᱚᱱ ᱞᱟᱞᱯᱚᱴᱟ ᱵᱩᱨᱩᱧ ᱪᱟᱞᱟᱜ ᱠᱟᱱ ᱛᱟᱦᱮᱸᱫ, ᱛᱟ ᱥᱚᱦᱤᱛᱚ ᱡᱮᱛᱮᱵᱮᱞᱮ 2010 ᱢᱚᱥᱤᱦᱟ ᱨᱮ ᱢᱮᱴᱨᱤᱠ ᱤᱧ ᱯᱟᱥ ᱠᱮᱜᱼᱟ, ᱠᱷᱮᱛ ᱵᱟᱹᱫᱽ ᱦᱚᱲᱟᱜ ᱠᱚᱧ ᱠᱟᱹᱢᱤ ᱪᱟᱞᱟᱜᱼᱟ, ᱫᱷᱤᱨᱤ ᱫᱟᱫᱟᱞ ᱦᱚᱸᱧ ᱪᱟᱞᱟᱜ ᱜᱮᱭᱟ, ᱟᱨ ᱴᱨᱟᱠᱴᱚᱨ ᱠᱚᱨᱮ ᱞᱮᱵᱚᱨᱤᱧ ᱠᱟᱹᱢᱤᱭᱮᱫ ᱛᱟᱦᱮᱸᱫ᱾ ᱡᱮᱦᱮᱛᱩ ᱥᱚᱨᱠᱟᱨᱟᱜ ᱯᱨᱚᱥᱟᱥᱚᱱ ᱚᱱᱩᱥᱟᱨᱮ +2ᱧ ᱯᱟᱥ ᱠᱮᱜᱼᱟ, ᱡᱚᱠᱷᱚᱱ ᱟᱵᱚᱭᱤᱡ ᱥᱚᱨᱳᱡᱽ ᱠᱩᱢᱟᱨ ᱥᱮᱴᱷᱤ ᱥᱟᱨ ᱠᱤᱱ ᱛᱟᱦᱮᱸ ᱠᱟᱱᱟ, ᱩᱱᱠᱤᱱ ᱦᱚᱸ ᱟᱹᱰᱤ ᱠᱤᱱ ᱦᱮᱞᱯ ᱞᱤᱫᱤᱧᱟ᱾ ᱟᱨ ᱚᱱᱱᱮᱥᱚᱱ NGO ᱨᱮᱱ ᱠᱚᱢᱞᱟᱠᱟᱱᱛ ᱞᱮᱝᱠᱟ ᱜᱚᱢᱠᱮ ᱛᱤᱠᱤᱱ, ᱩᱱᱠᱤᱱ ᱦᱚᱸ ᱟᱹᱰᱤ ᱠᱤᱱ ᱤᱧᱟᱹᱜ ᱜᱩᱨᱩᱛᱛᱚᱯᱩᱨᱱᱚ ᱫᱟᱭᱤᱛᱛᱚ ᱠᱤᱱ ᱤᱫᱤ ᱞᱮᱫᱼᱟ᱾ ᱛᱮᱦᱮᱧ ᱤᱧ +2 ᱥᱮᱠᱮᱱᱰ ᱤᱭᱟᱨ ᱯᱟᱥ ᱠᱟᱛᱮ +3, 1+1+2 ᱨᱮ ᱯᱟᱥ ᱯᱚᱨᱮ, +3 ᱡᱚᱦᱚᱜ ᱫᱚᱧ ᱯᱚᱨᱤᱠᱠᱷᱟ ᱵᱟᱹᱧ ᱮᱢ ᱫᱟᱲᱮᱭᱟᱫᱟ, ᱡᱟᱦᱟᱸ ᱯᱷᱚᱲᱚ ᱨᱮᱠᱤ ᱯᱚᱨᱤᱵᱟᱨᱟᱜ ᱤᱧᱟᱹᱜ ᱩᱯᱨᱮ ᱢᱟᱱᱮ ᱵᱚᱡᱷᱚᱭᱮᱱᱟ᱾ ᱵᱚᱡᱷᱚᱭᱮᱱ ᱠᱷᱟᱱ ᱯᱚᱨᱤᱠᱠᱷᱟ ᱠᱚ ᱵᱟᱹᱧ ᱮᱢ ᱫᱟᱲᱮᱭᱟᱫᱼᱟ᱾ ᱤᱱᱟᱹ ᱛᱟᱭᱚᱢ +3 ᱯᱷᱟᱭᱱᱟᱞ ᱤᱭᱟᱨ ᱫᱚ ᱵᱮᱠ ᱛᱟᱦᱮᱸᱭᱮᱱ ᱛᱤᱧᱟᱹ᱾ ᱡᱟᱦᱟᱸ ᱯᱚᱨᱮ ᱱᱚᱜᱼᱚᱭ 2021 ᱢᱚᱥᱤᱦᱟ ᱨᱮ ᱱᱟᱦᱟᱜ ᱟᱵᱚᱱ ᱰᱤᱥᱴᱨᱤᱠᱴ ᱣᱮᱞᱯᱷᱮᱭᱟᱨ ᱚᱯᱷᱤᱥᱟᱨ ᱟᱨ ᱠᱚᱞᱮᱠᱴᱚᱨ ᱜᱚᱢᱠᱮ ᱛᱟᱹᱠᱤᱱ, ᱩᱱᱠᱤᱱ ᱦᱚᱦᱚ ᱠᱟᱛᱮ ᱟᱵᱚ ᱚᱱᱮᱥᱟ ᱥᱠᱩᱞ ᱨᱮ ᱢᱤᱫᱴᱟᱝ ᱥᱤᱠᱠᱷᱚᱠ ᱦᱤᱥᱟᱹᱵ ᱛᱮᱠᱤᱱ ᱫᱟᱭᱤᱛᱛᱚ ᱮᱢᱟᱫᱤᱧᱟ᱾ ᱟᱨ ᱚᱱᱟ ᱥᱟᱶᱛᱮ ᱞᱮᱯᱴᱚᱯ ᱢᱤᱫᱴᱟᱝ ᱠᱤᱱ ᱮᱢ ᱠᱟᱫᱤᱧᱟ᱾ ᱚᱱᱟ ᱤᱧ ᱟᱹᱰᱤ ᱨᱟᱹᱥᱠᱟᱹ ᱜᱮ, ᱥᱟᱱᱟᱢ ᱠᱚ ᱟᱹᱰᱤ ᱨᱟᱹᱥᱠᱟᱹ ᱜᱮᱧ ᱱᱮᱦᱚᱨ ᱟᱠᱚ ᱠᱟᱱᱟ ᱡᱮ ᱤᱧ ᱪᱮᱫ ᱞᱮᱠᱟ ᱟᱞᱮ ᱨᱮᱱ ᱡᱟᱹᱛᱤ ᱵᱷᱟᱹᱭ ᱵᱤᱨᱦᱚᱲ ᱜᱤᱫᱽᱨᱟᱹ ᱠᱚ ᱤᱧ ᱪᱮᱫ ᱞᱮᱠᱟ ᱛᱮᱦᱮᱧ ᱠᱚᱢ ᱚᱞ ᱠᱟᱛᱮᱧ ᱪᱟᱹᱠᱨᱤ ᱧᱟᱢ ᱟᱠᱟᱫᱼᱟ, ᱤᱧ ᱠᱷᱚᱱ ᱟᱯᱮ ᱡᱟᱹᱥᱛᱤ ᱚᱞ ᱞᱮᱠᱷᱟᱱ ᱯᱮ ᱤᱧ ᱠᱷᱚᱱ ᱚᱯᱷᱤᱥᱟᱨ ᱯᱮ ᱵᱮᱱᱟᱣ ᱫᱟᱲᱮᱭᱟᱜᱼᱟ ᱠᱤᱝᱵᱟ ᱥᱮᱬᱟ ᱥᱮᱬᱟ ᱪᱟᱹᱠᱨᱤ ᱯᱮ ᱧᱟᱢ ᱫᱟᱲᱮᱭᱟᱜᱼᱟ᱾ ᱚᱱᱟ ᱤᱫᱤ ᱠᱟᱛᱮ ᱤᱧ ᱟᱹᱰᱤ ᱟᱹᱰᱤ ᱟᱞᱮ ᱵᱤᱨᱦᱚᱲ ᱡᱟᱹᱛᱤ ᱨᱮᱱ ᱜᱤᱫᱽᱨᱟᱹ ᱠᱚ ᱥᱟᱱᱟᱢ ᱠᱚ ᱟᱭᱳᱼᱵᱟᱵᱟ ᱠᱚᱦᱚᱸᱧ ᱡᱚᱦᱟᱨ ᱟᱠᱚ ᱠᱟᱱᱟ᱾